ᱟᱪᱪᱷᱟ᱾ ᱱᱩᱭ ᱱᱟᱜ ᱛᱟᱵᱚᱱ ᱟᱹᱞᱤᱧᱤᱡ ᱦᱤᱨᱳᱭᱤᱱ ᱱᱟᱜ, ᱫᱮᱵᱤ ᱥᱤᱝ᱾ ᱡᱟᱦᱟᱸ ᱜᱮ ᱡᱟᱛᱨᱟ ᱨᱮ ᱢᱟᱱᱮ ᱵᱷᱩᱢᱤᱠᱟ ᱢᱮᱱᱟᱜ, ᱨᱳᱞ ᱢᱮᱱᱟᱜ, ᱡᱷᱚᱛᱚ ᱞᱮᱠᱟᱱᱟᱜ ᱞᱤᱧ ᱠᱚᱨᱟᱣ ᱟᱠᱟᱫ, ᱠᱚᱨᱟᱣ ᱠᱟᱛᱮ ᱞᱤᱧ ᱫᱮᱠᱷᱟᱣ ᱟᱠᱟᱫ ᱠᱚᱣᱟ ᱦᱚᱲ᱾ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱵᱞᱚᱜᱥ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱟᱹᱞᱤᱧ ᱫᱚ ᱴᱤᱰᱤ ᱦᱟᱸᱥᱫᱟ ᱟᱨ ᱨᱚᱵᱤ ᱢᱟᱱᱰᱤ ᱚᱯᱷᱤᱥᱤᱭᱟᱞ ᱨᱮ ᱥᱟᱱᱟᱢ ᱠᱚᱜᱮ ᱥᱟᱹᱜᱩᱱ ᱫᱟᱨᱟᱢ ᱢᱮᱱᱟᱜᱼᱟ᱾ ᱟᱨ ᱟᱹᱞᱤᱧ ᱫᱚ ᱠᱤᱥᱟᱱ ᱦᱟᱸᱥᱫᱟ᱾ ᱟᱨ ᱱᱚᱣᱟ ᱡᱩᱫᱤ ᱨᱚᱵᱤ ᱢᱟᱱᱰᱤ ᱪᱮᱱᱮᱞ ᱡᱟᱦᱟᱸᱭ ᱠᱚ ᱵᱟᱵᱚᱱ ᱥᱟᱵᱥᱠᱨᱟᱭᱤᱵ ᱟᱠᱟᱫ, ᱟᱹᱰᱤ ᱩᱥᱟᱹᱨᱟ ᱥᱟᱵᱥᱠᱨᱟᱭᱤᱵ ᱢᱟ᱾ ᱟᱫᱚ ᱱᱩᱠᱤᱱ ᱢᱟ ᱵᱟᱱᱟ ᱦᱚᱲ ᱠᱤᱱ ᱧᱩᱛᱩᱢ ᱠᱤᱱ ᱞᱟᱹᱭ ᱠᱮᱫ, ᱯᱚᱱᱰᱤᱛ ᱥᱚᱨᱮᱱ᱾ ᱯᱚᱱᱰᱤᱛ ᱵᱟᱹᱵᱩ ᱛᱟᱹᱠᱤᱱ ᱟᱹᱰᱤ ᱪᱮᱦᱨᱟ ᱠᱤᱱ ᱧᱩᱛᱩᱢ ᱠᱤᱱ ᱞᱟᱹᱭ ᱜᱚᱫ ᱠᱟᱜᱼᱟ᱾ ᱢᱟᱱᱮ ᱡᱳᱨ ᱥᱟᱱᱛᱟᱲ ᱛᱮ᱾ ᱯᱚᱱᱰᱤᱛ ᱥᱚᱨᱮᱱ᱾ ᱟᱨ ᱛᱟᱵᱚᱱ ᱦᱟᱸᱜ ᱱᱤᱛᱚᱜ ᱫᱚ ᱟᱞᱮ ᱛᱩᱯᱩ ᱠᱟᱛᱮ ᱞᱮ ᱦᱮᱡ ᱟᱠᱟᱱᱟ, ᱦᱮᱸ ᱪᱮ? ᱛᱩᱯᱩ ᱠᱟᱛᱮ ᱱᱚᱜᱼᱚᱭ ᱵᱟᱹᱞᱴᱤᱱ ᱠᱚ ᱵᱮᱱᱟᱣ ᱯᱩᱨᱟᱹ ᱟᱹᱞᱤᱧ ᱫᱚ ᱚᱱᱟ ᱞᱩᱜᱽᱲᱤ ᱦᱚᱸ ᱵᱟᱹᱞᱤᱧ ᱫᱚᱦᱚ ᱠᱟᱜᱼᱟ, ᱱᱚᱜᱼᱚᱭ ᱟᱹᱞᱤᱧ ᱫᱚ ᱱᱚᱣᱟ ᱟᱞᱮ ᱛᱚ ᱟᱹᱞᱤᱧ ᱫᱚ ᱱᱟᱦᱟᱜ ᱥᱚᱨᱴ ᱛᱮᱞᱤᱧ ᱞᱟᱹᱭ ᱠᱮᱫ ᱛᱟᱵᱚᱱᱟ ᱴᱤᱰᱤ ᱦᱟᱸᱥᱫᱟ, ᱟᱫᱚ ᱟᱹᱞᱤᱧᱟᱜ ᱯᱷᱩᱞ ᱧᱩᱛᱩᱢ ᱫᱚ ᱦᱩᱭᱩᱜ ᱠᱟᱱᱟ ᱴᱷᱟᱹᱠᱩᱨ ᱫᱟᱥ ᱦᱟᱸᱥᱫᱟ᱾ ᱟᱫᱚ ᱩᱱᱟᱹᱝ ᱜᱮᱞᱤᱧ ᱞᱟᱹᱭ ᱦᱚᱸ ᱠᱟᱹᱴᱤᱡ ᱜᱮ ᱤᱭᱟᱹ ᱵᱩᱡᱷᱟᱹᱜᱼᱟ, ᱟᱫᱚ ᱥᱚᱨᱴ ᱛᱮᱞᱤᱧ ᱞᱟᱹᱭ ᱜᱚᱫ ᱠᱟᱜᱼᱟ ᱴᱤᱰᱤ ᱦᱟᱸᱥᱫᱟ᱾ ᱟᱫᱚ ᱱᱚᱜᱼᱚᱭ ᱛᱮᱦᱮᱧ ᱫᱚ 5 ᱵᱟᱡᱮ ᱯᱩᱨᱟᱹ ᱯᱮᱱᱰᱮᱞ ᱥᱩᱨ ᱩᱛᱟᱹᱨ ᱨᱮ᱾ ᱟᱨ ᱫᱮᱠᱷᱟᱣ ᱧᱚᱜ ᱢᱮ ᱴᱮᱱᱴ᱾ ᱯᱩᱨᱟᱹ ᱨᱮᱰᱤ ᱟᱠᱟᱫ ᱠᱚ᱾ ᱨᱮᱰᱤ ᱡᱩᱛ᱾ ᱯᱩᱨᱟᱹ ᱨᱮᱰᱤ᱾ ᱟᱨ ᱱᱚᱛᱮ ᱨᱮ ᱛᱟᱵᱚᱱ ᱦᱟᱸᱜ ᱱᱚᱜᱼᱚᱭ ᱯᱨᱟᱭᱤᱡᱽ ᱠᱚ ᱢᱮᱱᱟᱜᱼᱟ᱾ ᱟᱫᱚ ᱱᱟᱦᱟᱜ ᱱᱩᱭ ᱜᱚᱢᱠᱮ ᱛᱟᱵᱚᱱᱮ ᱞᱟᱹᱭᱟ ᱱᱟᱦᱟᱜ ᱪᱮᱫ ᱯᱨᱟᱭᱤᱡᱽ ᱠᱟᱱᱟ᱾ ᱢᱟᱥᱮ ᱜᱚᱢᱠᱮ ᱞᱟᱹᱭ ᱛᱟᱵᱚᱱ ᱵᱤᱱ᱾ ᱟᱹᱵᱤᱱ ᱜᱮ ᱞᱟᱹᱭ ᱟᱵᱤᱱ᱾ ᱱᱚᱣᱟ ᱫᱚ ᱞᱚᱴᱟᱨᱤ ᱵᱟᱠᱷᱨᱟ ᱱᱟᱦᱟᱜ ᱯᱨᱟᱭᱤᱡᱽ ᱠᱟᱱᱟ, ᱦᱮᱸ ᱪᱮ? ᱞᱚᱴᱟᱨᱤ ᱴᱤᱠᱤᱴ ᱵᱷᱤᱛᱤᱨ ᱨᱮ ᱡᱟᱦᱟᱸ ᱛᱤᱱᱟᱹᱜ ᱴᱤᱠᱤᱴ ᱦᱩᱭᱩᱜᱼᱟ, ᱚᱱᱟ ᱵᱷᱤᱛᱤᱨ ᱨᱮ ᱱᱟᱦᱟᱜ ᱠᱚ ᱞᱚᱴᱟᱨᱤᱭᱟ᱾ ᱟᱨ ᱞᱚᱴᱟᱨᱤ ᱱᱟᱦᱟᱜ ᱱᱚᱣᱟ ᱡᱟᱦᱟᱱᱟᱜ ᱱᱚᱜᱼᱚ ᱱᱟ ᱧᱮᱞᱚᱜ ᱠᱟᱱ ᱫᱚ, ᱱᱚᱜᱼᱚ ᱱᱟ ᱛᱟᱵᱚᱱ ᱟᱞᱢᱟᱨᱤ, ᱱᱚᱣᱟ ᱫᱚ ᱱᱟᱦᱟᱜ ᱯᱷᱟᱥᱴ ᱯᱨᱟᱭᱤᱡᱽ᱾ ᱟᱨ ᱱᱚᱛᱮ ᱨᱮ ᱛᱟᱵᱚᱱ ᱱᱟᱦᱟᱜ ᱯᱩᱨᱟᱹ ᱴᱮᱱᱴ ᱵᱮᱱᱟᱣ ᱨᱮᱰᱤᱭᱮᱱᱟ᱾ ᱟᱨ ᱱᱟᱛᱮ ᱨᱮ ᱛᱟᱞᱮ ᱢᱮᱱᱟᱭᱟ ᱡᱟᱶᱟᱭ᱾ ᱩᱱᱤ ᱨᱩᱛᱩᱡ ᱜᱮ ᱦᱤᱡᱩᱜ ᱠᱟᱱᱟᱭ᱾ ᱟᱫᱚ ᱪᱮᱫ ᱞᱮᱠᱟ? ᱚᱱᱟ ᱡᱷᱩᱞᱟᱹ ᱠᱚᱞᱤᱧ ᱠᱤᱨᱤᱧ ᱧᱚᱜ ᱟᱠᱟᱫ, ᱱᱚᱣᱟ ᱨᱮᱠᱷᱟᱱ ᱫᱚ ᱢᱟᱱᱮ ᱥᱟᱵᱚᱱ ᱥᱩᱱᱩᱢ ᱥᱟᱢᱵᱟᱣ ᱠᱚ, ᱫᱚᱛᱚ ᱯᱮᱱᱴ ᱠᱚ, ᱜᱟᱢᱪᱷᱟ ᱠᱚ᱾ ᱦᱳᱭ, ᱦᱳᱭ᱾ ᱮᱱᱠᱷᱟᱱ ᱟᱹᱰᱤ ᱪᱮᱦᱨᱟ ᱞᱤᱧ ᱵᱩᱡᱷᱟᱹᱣ ᱠᱮᱜᱼᱟ᱾ ᱱᱚᱣᱟ ᱫᱚ ᱟᱹᱰᱤ ᱢᱟᱱᱮ ᱢᱟᱨᱮ ᱵᱮᱜᱽ ᱠᱟᱱᱟ, ᱢᱟᱱᱮ ᱳᱞᱰ ᱵᱮᱜᱽ᱾ ᱴᱷᱤᱠ ᱜᱮᱭᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱᱟ᱾ ᱪᱮᱫ ᱞᱮᱠᱟ ᱡᱚᱢᱠᱟᱜ ᱠᱟᱱᱟ? ᱪᱮᱫ ᱞᱮᱠᱟ ᱦᱟᱸᱜ ᱡᱚᱢᱠᱟᱜ ᱠᱟᱱᱟ? ᱠᱤᱪᱷᱩ ᱯᱮ ᱧᱮᱞ ᱫᱟᱲᱮᱭᱟᱜᱼᱟ᱾ ᱦᱳᱭ᱾ ᱟᱨ ᱛᱮᱦᱮᱧ ᱦᱟᱸᱜ ᱠᱤᱪᱷᱩ ᱟᱬᱜᱟᱛ ᱠᱚᱨᱮ ᱠᱷᱚᱱ ᱞᱮ ᱪᱷᱩᱴᱟᱹᱣᱟ᱾ ᱟᱹᱰᱤ ᱵᱷᱮᱜᱟᱨᱚᱜᱼᱟ ᱛᱟᱵᱚᱱ ᱦᱟᱸᱜ᱾ ᱛᱟᱺᱜᱤ ᱛᱟᱲᱟᱜ ᱨᱮ ᱛᱟᱦᱮᱱ ᱢᱟ᱾ ᱵᱞᱚᱜ ᱢᱩᱪᱟᱹᱫ ᱵᱷᱳᱨ ᱧᱮᱞ ᱛᱟᱵᱚᱱ ᱧᱮᱞ ᱛᱟᱵᱚᱱ ᱯᱮ᱾ ᱟᱞᱮᱨᱮᱱ ᱠᱚᱲᱟ ᱦᱟᱸᱜ ᱛᱟᱵᱚᱱ ᱯᱩᱨᱟᱹ ᱠᱚ ᱪᱷᱩᱴᱟᱹᱣ ᱠᱟᱱᱟ ᱡᱳᱨᱥᱳᱨ, ᱯᱩᱨᱟᱹ ᱠᱷᱟᱹᱞᱤ ᱤᱫᱤ ᱜᱚᱫ ᱠᱮᱜᱼᱟ ᱠᱚ ᱜᱟᱹᱰᱤ ᱠᱚ ᱱᱟᱦᱟᱜ᱾ ᱯᱩᱨᱟᱹ ᱠᱚ ᱯᱷᱟᱸᱠᱟ ᱠᱮᱜᱼᱟ, ᱱᱟᱣᱟ ᱯᱩᱨᱟᱹ ᱠᱚ ᱯᱷᱟᱸᱠᱟ ᱪᱟᱵᱟ ᱠᱮᱜᱼᱟ᱾ ᱢᱟᱱᱮ ᱯᱩᱨᱟᱹ ᱟᱹᱰᱤ ᱡᱳᱨ ᱥᱳᱨ ᱠᱚ ᱪᱷᱩᱴᱟᱹᱣ ᱠᱟᱱᱟ᱾ ᱢᱟᱱᱮ ᱞᱟᱴ ᱵᱟᱹᱭᱥᱟᱹᱣ ᱨᱮᱰᱤᱜ ᱠᱟᱱᱟ᱾ ᱟᱨ ᱴᱟᱭᱤᱢ ᱦᱩᱭᱩᱜ ᱠᱟᱱᱟ ᱱᱟᱦᱟᱜ 4ᱴᱟ᱾ ᱟᱨ ᱱᱚᱛᱮ ᱨᱮ ᱛᱟᱵᱚᱱ ᱱᱟᱦᱟᱜ ᱢᱮᱱᱟᱜ ᱠᱚᱣᱟ ᱱᱟᱦᱟᱜ ᱱᱩᱠᱩ ᱟᱞᱮ ᱤᱧ ᱛᱮᱧᱟᱝ ᱱᱟᱦᱟᱜ ᱟᱨᱠᱤ, ᱛᱮᱧᱟᱝ ᱱᱟᱦᱟᱜ ᱪᱮᱫ ᱚᱠᱚᱭ ᱥᱟᱞᱟᱜ ᱨᱚᱯᱚᱲ ᱠᱟᱱᱟ? ᱟᱞᱟᱝᱤᱡ ᱯᱷᱮᱵᱟᱨᱟᱭᱤᱴ ᱰᱮᱱᱥᱟᱨ᱾ ᱦᱳᱭ, ᱟᱹᱞᱤᱧᱤᱡ ᱯᱷᱮᱵᱟᱨᱤᱴ ᱰᱮᱱᱥᱟᱨ᱾ ᱫᱮᱵᱤ ᱥᱤᱝ᱾ ᱢᱟᱱᱮ ᱟᱹᱞᱤᱧ ᱱᱟᱦᱟᱜ ᱱᱮᱠᱥᱴ, ᱢᱟᱱᱮ ᱠᱤ ᱟᱞᱮ ᱵᱷᱚᱬᱡᱟ ᱛᱤᱠᱤᱱ ᱢᱟᱠᱤᱱ ᱥᱩᱴᱤᱝ ᱠᱮᱜᱼᱟ ᱩᱱᱤ ᱯᱩᱡᱟ ᱦᱤᱨᱳᱭᱤᱱ ᱥᱟᱞᱟᱜ᱾ ᱟᱪᱪᱷᱟ᱾ ᱛᱚ ᱟᱹᱞᱤᱧ ᱱᱟᱦᱟᱜ ᱱᱚᱣᱟ ᱯᱚᱨᱮ ᱟᱹᱞᱤᱧᱟᱜ ᱥᱮᱨᱮᱧ ᱱᱟᱦᱟᱜ ᱦᱤᱡᱩᱜᱼᱟ ᱟᱹᱞᱤᱧᱟᱜ ᱪᱮᱱᱮᱞ ᱨᱮ, ᱡᱟᱦᱟᱸ ᱥᱴᱩᱰᱤᱭᱳ ᱠᱚᱯᱮ ᱧᱮᱞ ᱵᱟᱲᱟ ᱟᱠᱟᱫ ᱛᱟᱵᱚᱱᱟ, ᱡᱟᱦᱟᱸ ᱠᱚᱞᱮ ᱵᱮᱱᱟᱣ ᱟᱠᱟᱫ ᱱᱟᱦᱟᱜ᱾ ᱟᱪᱪᱷᱟ᱾ ᱟᱨ ᱚᱱᱟ ᱥᱮᱨᱮᱧ ᱱᱟᱦᱟᱜ ᱟᱹᱞᱤᱧ ᱱᱩᱭ ᱥᱟᱞᱟᱜ ᱞᱤᱧ ᱥᱩᱴᱤᱝ ᱞᱟᱹᱜᱤᱫ ᱱᱟᱦᱟᱜ᱾ ᱟᱪᱪᱷᱟ᱾ ᱱᱩᱭ ᱱᱟᱦᱟᱜ ᱛᱟᱵᱚᱱ ᱟᱹᱞᱤᱧᱤᱡ ᱦᱤᱨᱳᱭᱤᱱ ᱱᱟᱦᱟᱜ ᱫᱮᱵᱤ ᱥᱤᱝ᱾ ᱫᱮᱵᱤ ᱥᱤᱝ᱾ ᱟᱫᱚ ᱱᱩᱭ ᱥᱟᱞᱟᱜ ᱱᱟᱦᱟᱜ ᱞᱤᱧ ᱥᱩᱴᱤᱝ ᱞᱟᱹᱜᱤᱫ ᱛᱟᱵᱚᱱ᱾ ᱦᱳᱭ᱾ ᱟᱨ ᱛᱟᱺᱜᱤ ᱨᱮ ᱛᱟᱦᱮᱱ ᱯᱮ, ᱚᱠᱟ ᱥᱮᱨᱮᱧ ᱱᱟᱦᱟᱜ ᱞᱤᱧ ᱥᱩᱴᱤᱝᱟ, ᱡᱟᱦᱟᱸ ᱱᱟᱦᱟᱜ ᱚᱱᱟ ᱢᱤᱫᱴᱟᱝ ᱢᱚᱰᱟᱨᱱ ᱛᱟᱵᱚᱱ ᱤᱭᱟᱹ ᱠᱟᱱᱟ, ᱢᱟᱱᱮ ᱚᱱᱟ ᱵᱷᱚᱬᱡᱟ ᱥᱮᱨᱮᱧ ᱞᱟᱹᱭ ᱧᱚᱜ ᱵᱤᱱ᱾ ᱪᱮᱫ ᱥᱮᱨᱮᱧ ᱜᱚ? ᱚᱱᱟ ᱫᱚ ᱱᱟᱜ ᱟᱹᱰᱤ ᱨᱳᱢᱟᱱᱴᱤᱠ ᱵᱟᱞᱟ ᱠᱟᱱᱟ ᱛᱚ᱾ ᱟᱫᱚ ᱱᱚᱛᱮ ᱞᱤᱧ ᱢᱮᱱ ᱧᱚᱜᱟ᱾ ᱟᱪᱪᱷᱟ᱾ ᱟᱹᱞᱤᱧ ᱢᱟ ᱱᱚᱜᱼᱚᱭ ᱞᱤᱧ ᱥᱩᱴᱤᱝ ᱠᱮᱜᱼᱟ, ᱟᱹᱞᱤᱧ ᱢᱟ ᱢᱟᱱᱮ ᱰᱮᱱᱥᱟᱨ ᱠᱩᱲᱤ ᱥᱟᱞᱟᱜ ᱥᱩᱴᱤᱝ ᱧᱚᱜ ᱠᱮᱜᱼᱟ ᱞᱤᱧ, ᱡᱮᱱᱚ ᱯᱩᱡᱟ ᱥᱟᱞᱟᱜ ᱟᱞᱮᱭᱟᱜ ᱵᱷᱟᱭᱨᱟᱞ ᱞᱚᱵᱷ ᱥᱚᱝ᱾ ᱦᱳᱭ, ᱦᱳᱭ᱾ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧᱟ, ᱟᱫᱷᱟ ᱫᱤᱞ᱾ ᱟᱨ ᱢᱟᱢᱚ ᱛᱤᱠᱤᱱ ᱚᱱᱟ ᱱᱚᱜᱼᱚᱭ ᱠᱤᱱ ᱱᱤᱛᱚᱜ ᱱᱟᱦᱟᱜ ᱩᱱᱤ ᱫᱚ ᱱᱟᱦᱟᱜ ᱠᱚᱢᱮᱱᱴ ᱥᱮᱱ ᱟᱫᱚ ᱯᱚᱱᱰᱤᱛ ᱵᱟᱹᱵᱩ ᱛᱤᱠᱤᱱ ᱛᱤᱥ ᱠᱤᱱ ᱥᱩᱴᱤᱝ? ᱟᱹᱞᱤᱧ ᱦᱚᱸᱞᱤᱧ ᱥᱩᱴᱤᱝᱟ ᱱᱟᱦᱟᱜ᱾ ᱟᱫᱚ ᱟᱹᱞᱤᱧ ᱫᱚ ᱚᱲᱟᱜ ᱨᱮ ᱠᱟᱹᱴᱤᱡ ᱯᱟᱨᱢᱤᱥᱚᱱ ᱤᱫᱤ ᱧᱚᱜ ᱠᱟᱛᱮ ᱞᱤᱧ ᱥᱩᱴᱤᱝᱟ᱾ ᱟᱹᱞᱤᱧᱟᱜ ᱥᱮᱨᱮᱧ ᱫᱚ ᱦᱩᱭᱩᱜ ᱠᱟᱱᱟ᱾ ᱱᱟᱹᱠᱤᱱ ᱞᱮᱠᱟ ᱚᱱᱠᱟ ᱠᱚ ᱵᱚᱢ᱾ ᱛᱚ ᱟᱹᱞᱤᱧᱟᱜ ᱥᱮᱨᱮᱧ ᱫᱚ ᱦᱩᱭᱩᱜ ᱠᱟᱱᱟ, ᱞᱟᱹᱭ ᱢᱮ ᱜᱟᱛᱮ ᱛᱤᱱᱟᱹᱝ ᱮᱢ ᱥᱤᱵᱤᱞᱟᱹᱧᱟ᱾ ᱢᱟᱱᱮ ᱚᱱᱟ ᱱᱟᱦᱟᱜ ᱢᱮᱱᱟᱜ ᱛᱟᱵᱚᱱᱟ ᱠᱚᱢᱤᱝ ᱥᱩᱱ ᱨᱮ᱾ ᱛᱚ ᱥᱴᱩᱰᱤᱭᱳ ᱨᱮᱜᱮ ᱢᱮᱱᱟᱜᱼᱟ ᱱᱟᱦᱟᱜ, ᱟᱹᱣᱨᱤ ᱚᱰᱚᱠᱚᱜ ᱛᱟᱵᱚᱱᱟ, ᱚᱱᱟ ᱛᱟᱺᱜᱤ ᱨᱮ ᱛᱟᱦᱮᱱ ᱯᱮ ᱛᱟᱵᱚᱱ ᱱᱟᱦᱟᱜ᱾ ᱟᱨ ᱦᱤᱨᱳᱭᱤᱱ ᱫᱚ ᱱᱟᱦᱟᱜ ᱛᱟᱵᱚᱱ ᱱᱩᱭ ᱫᱮᱵᱤ ᱥᱤᱝ᱾ ᱟᱪᱪᱷᱟ᱾ ᱟᱨ ᱚᱸᱰᱮ ᱫᱚ ᱱᱟᱦᱟᱜ ᱥᱯᱮᱥᱟᱞ ᱢᱟᱱᱮ ᱵᱮᱱᱟᱣ ᱠᱟᱱᱟ ᱠᱤᱥᱟᱱ ᱵᱷᱚᱬᱡᱟ ᱛᱤᱠᱤᱱᱟᱜ ᱞᱤᱨᱤᱠᱥ ᱱᱟᱦᱟᱜ, ᱟᱨ ᱢᱤᱣᱡᱤᱠ ᱠᱚᱫᱚ ᱟᱹᱞᱤᱧ ᱞᱤᱧ ᱨᱮᱡ ᱟᱠᱟᱫ, ᱟᱨ ᱨᱚᱵᱤ ᱵᱟᱹᱵᱩ ᱮᱠᱫᱚᱢ ᱴᱟᱢᱟᱠᱮ ᱜᱩᱰᱟᱹᱣ ᱟᱠᱟᱫ, ᱢᱟᱱᱮ ᱫᱚ ᱟᱞᱚᱵᱤᱱ ᱞᱟᱹᱭᱟ᱾ ᱛᱚ ᱚᱱᱟ ᱥᱮᱨᱮᱧ ᱱᱟᱦᱟᱜ ᱵᱚᱱ ᱥᱩᱴᱤᱝᱟ, ᱛᱟᱺᱜᱤ ᱨᱮ ᱛᱟᱦᱮᱱ ᱛᱟᱵᱚᱱ ᱯᱮ᱾ ᱟᱨ ᱱᱚᱛᱮ ᱛᱟᱵᱚᱱ ᱱᱟᱦᱟᱜ ᱟᱵᱚ ᱨᱚᱢᱮᱥ ᱥᱟᱨ ᱟᱹᱰᱤ ᱠᱚᱰᱨᱟ ᱦᱤᱨᱳ ᱜᱮ ᱡᱩᱞᱩᱯ ᱮᱱᱟᱭ᱾ ᱡᱚᱦᱟᱨ ᱜᱮ᱾ ᱢᱟᱱᱮ ᱛᱮᱦᱮᱧ ᱠᱷᱚᱱ ᱫᱚ ᱦᱤᱨᱳ ᱱᱟᱦᱟᱜ ᱨᱳᱞᱟ᱾ ᱢᱟᱱᱮ ᱫᱟᱫᱟ ᱛᱟᱹᱠᱤᱱ ᱚᱱᱠᱟ ᱞᱮ ᱧᱮᱞᱮᱫ ᱠᱤᱱᱟ ᱟᱵᱚ ᱥᱟᱣᱩᱛᱷ ᱤᱱᱰᱤᱭᱟᱱ ᱯᱷᱤᱞᱢ ᱨᱮᱱ ᱡᱟᱦᱟᱸ ᱵᱟᱝᱟ ᱦᱤᱨᱳ, ᱢᱟᱱᱮ ᱩᱱᱠᱤᱱ ᱞᱮᱠᱟ ᱞᱮ ᱧᱮᱞᱮᱫ ᱠᱤᱱᱟ᱾ ᱨᱟᱵᱟᱝ ᱨᱮ ᱵᱚᱦᱚᱜ ᱩᱵ ᱠᱚ ᱞᱟᱴᱷᱟᱭᱮᱱᱟ ᱥᱮ᱾ ᱠᱟᱛᱷᱟ ᱦᱩᱭᱩᱜ ᱠᱟᱱᱟ, ᱩᱱᱠᱤᱱ ᱫᱚ ᱚᱱᱟ ᱠᱨᱤᱠᱮᱴ ᱤᱭᱟᱹ ᱫᱚᱯᱮ ᱴᱷᱤᱠᱟᱹ ᱞᱮᱫ ᱠᱤᱱᱟ᱾ ᱦᱳᱭ, ᱦᱳᱭ᱾ ᱩᱱᱠᱤᱱ ᱫᱚ ᱮᱠᱪᱩᱭᱮᱞᱤ ᱢᱟᱲᱟᱝ ᱫᱚ ᱦᱤᱨᱳ ᱜᱮᱠᱤᱱ ᱨᱳᱞ ᱛᱟᱦᱮᱸᱫ᱾ ᱟᱪᱪᱷᱟ, ᱟᱪᱪᱷᱟ, ᱟᱪᱪᱷᱟ᱾ ᱢᱟᱲᱟᱝ ᱫᱚ᱾ ᱦᱚᱸ᱾ ᱟᱨ ᱟᱨ ᱟᱹᱰᱤ ᱢᱟᱨᱟᱝ ᱠᱟᱛᱷᱟ ᱦᱩᱭᱩᱜ ᱠᱟᱱᱟ, ᱠᱤᱪᱷᱩ ᱜᱟᱱ ᱦᱚᱲ ᱫᱚ ᱦᱩᱭᱛᱚ ᱵᱟᱯᱮ ᱵᱟᱲᱟᱭᱟ᱾ ᱟᱵᱚ ᱥᱟᱱᱛᱟᱲ ᱡᱟᱛᱨᱟ ᱤᱱᱰᱟᱥᱴᱨᱤ ᱨᱮᱱ ᱡᱟᱦᱟᱸᱭ ᱥᱩᱯᱟᱨᱥᱴᱟᱨ ᱦᱤᱨᱳ, ᱦᱳᱭ, ᱦᱳᱭ᱾ ᱟᱵᱚ ᱥᱟᱨᱡᱚᱢ ᱫᱟᱫᱟ ᱟᱨ ᱫᱚᱥᱨᱚᱛᱷ ᱫᱟᱫᱟ ᱛᱟᱹᱠᱤᱱ ᱨᱮᱱ ᱢᱟᱨᱟᱝ ᱫᱟᱫᱟ ᱠᱟᱱᱟ ᱠᱤᱱ᱾ ᱟᱪᱪᱷᱟ, ᱟᱪᱪᱷᱟ᱾ ᱦᱳᱭ᱾ ᱠᱤᱪᱷᱩ ᱜᱟᱱ ᱦᱚᱲ ᱫᱚᱯᱮ ᱵᱟᱲᱟᱭ ᱠᱟᱜᱼᱟ ᱱᱚᱣᱟ ᱞᱟᱭᱤᱱ ᱠᱚᱨᱮ ᱫᱚ, ᱟᱨ ᱠᱤᱪᱷᱩ ᱜᱟᱱ ᱵᱟᱯᱮ ᱵᱟᱲᱟᱭ ᱠᱟᱜᱼᱟ, ᱩᱱᱠᱤᱱ ᱨᱮᱱ ᱫᱟᱫᱟ ᱠᱟᱱᱟ ᱠᱤᱱ᱾ ᱟᱨ ᱛᱮᱦᱮᱧ ᱡᱩᱫᱤ ᱦᱮᱭᱟᱨ ᱥᱴᱟᱭᱤᱞ ᱠᱤᱱ ᱪᱮᱧᱡᱽ ᱧᱚᱜ ᱠᱮᱭᱟ, ᱟᱹᱠᱤᱱ ᱦᱚᱸ ᱦᱤᱨᱳ ᱞᱮᱠᱟ ᱜᱮᱠᱤᱱ᱾ ᱵᱟᱝ, ᱥᱮᱫᱟᱭ ᱢᱟ ᱦᱤᱨᱳ ᱦᱚᱸᱞᱤᱧ ᱠᱚᱨᱟᱣ ᱟᱠᱟᱫ ᱜᱮᱭᱟ ᱥᱮ᱾ ᱟᱫᱚ ᱟᱹᱞᱤᱧ ᱫᱚ ᱚᱞᱨᱟᱣᱩᱱᱰᱟᱨ᱾ ᱦᱤᱨᱳ ᱠᱷᱚᱱ ᱮᱦᱚᱵ ᱠᱟᱛᱮ ᱦᱟᱲᱟᱢ ᱦᱚᱲ, ᱡᱚᱛᱚ᱾ ᱡᱟᱦᱟᱸ ᱜᱮ ᱡᱟᱛᱨᱟ ᱨᱮ ᱢᱟᱱᱮ ᱵᱷᱩᱢᱤᱠᱟ ᱢᱮᱱᱟᱜᱼᱟ, ᱨᱳᱞ ᱢᱮᱱᱟᱜᱼᱟ, ᱡᱚᱛᱚ ᱞᱮᱠᱟᱱᱟᱜ ᱞᱤᱧ ᱠᱚᱨᱟᱣ ᱟᱠᱟᱫ, ᱠᱚᱨᱟᱣ ᱠᱟᱛᱮ ᱞᱤᱧ ᱫᱮᱠᱷᱟᱣ ᱟᱠᱟᱫ ᱠᱚᱣᱟ ᱦᱚᱲ᱾ ᱚᱱᱟᱨᱮ ᱚᱠᱚᱭ ᱯᱮ ᱧᱮᱞ ᱛᱤᱭᱳᱜ ᱟᱠᱟᱫ, ᱚᱠᱚᱭ ᱵᱟᱝ᱾ ᱵᱟᱝᱟ, ᱦᱳᱭ᱾ ᱟᱫᱚ ᱢᱟᱲᱟᱝ ᱫᱚ ᱠᱮᱥᱮᱴ ᱠᱚ ᱚᱱᱟ ᱵᱟᱝ ᱛᱟᱦᱮᱸᱭᱟ ᱥᱮ᱾ ᱦᱮᱸ᱾ ᱟᱫᱚ ᱱᱚᱣᱟ ᱚᱠᱚᱭ ᱦᱤᱨᱞᱟᱹ ᱨᱮᱪᱚᱢ ᱵᱟᱹᱜᱤᱭᱟᱹᱧ ᱠᱟᱱ ᱠᱚᱨᱮ ᱠᱷᱚᱱ ᱠᱮᱥᱮᱴ ᱮᱱᱟ, ᱚᱱᱟ ᱠᱚ ᱥᱩᱴᱤᱝ ᱜᱚᱫ ᱠᱟᱫᱟ᱾ ᱦᱳᱭ᱾ ᱟᱫᱚ ᱚᱸᱰᱮ ᱠᱷᱚᱱ ᱟᱹᱵᱤᱱ ᱫᱚ ᱚᱱᱟ ᱢᱟᱱᱮ ᱚᱱᱟ ᱠᱨᱤᱠᱮᱴ ᱤᱭᱟᱹ ᱨᱮᱜᱮ ᱠᱚ ᱠᱚᱱᱴᱟ ᱦᱟᱲᱟᱢ ᱢᱮᱱᱛᱮ ᱠᱚ ᱴᱷᱤᱠ ᱦᱳᱭ, ᱦᱟᱲᱟᱢ ᱩᱛᱟᱹᱨ ᱠᱤᱫᱤᱧᱟ ᱠᱚ, ᱟᱫᱚ ᱪᱮᱫ ᱤᱧ ᱞᱟᱹᱭᱟ? ᱵᱟᱠᱷᱟᱱ ᱱᱩᱭ ᱫᱚ ᱦᱤᱨᱳ ᱦᱚᱸᱭ ᱛᱟᱦᱮᱸ ᱠᱟᱱᱟ, ᱯᱩᱨᱟᱹ ᱴᱚᱯ ᱦᱤᱨᱳ᱾ ᱛᱟᱵᱚᱱ ᱰᱨᱟᱭᱵᱷᱟᱨ ᱥᱟᱨ᱾ ᱡᱚᱦᱟᱨ ᱜᱮ᱾ ᱯᱩᱨᱟᱹ ᱱᱩᱭ ᱠᱷᱟᱹᱛᱤᱨ ᱡᱟᱦᱟᱸ ᱟᱞᱮ ᱫᱤᱥᱚᱢ ᱞᱮ ᱫᱟᱬᱟᱱ ᱠᱟᱱᱟ, ᱱᱩᱜᱼᱩ ᱱᱩᱭ ᱠᱟᱱᱟᱭ ᱩᱱᱤ ᱦᱚᱲ ᱫᱚ᱾ ᱱᱟᱯᱟᱭ ᱜᱮ ᱢᱮᱱᱟᱜ ᱵᱤᱱᱟ ᱛᱚ? ᱱᱟᱯᱟᱭ ᱜᱮ ᱢᱮᱱᱟᱜ ᱞᱤᱧᱟ᱾ ᱡᱚᱢ ᱵᱟᱲᱟ ᱦᱩᱭᱱᱟ? ᱡᱚᱢ ᱵᱟᱲᱟ ᱦᱩᱭᱱᱟ᱾ ᱳᱠᱮ᱾ ᱠᱚᱢᱤᱴᱤ ᱵᱚᱭᱦᱟ, ᱪᱮᱫ ᱞᱮᱠᱟ ᱵᱚᱭᱦᱟ? ᱢᱟᱥᱮ ᱞᱟᱹᱭ ᱵᱤᱱ᱾ ᱱᱟᱯᱟᱭ ᱜᱮ ᱢᱮᱱᱟᱜ ᱵᱤᱱᱟ? ᱟᱪᱪᱷᱟ᱾ ᱱᱟᱯᱟᱭ ᱜᱮᱛᱚ? ᱟᱞᱮ ᱥᱮᱴᱮᱨ ᱠᱟᱱᱟ, ᱨᱟᱹᱥᱠᱟᱹ ᱵᱤᱱ ᱵᱩᱡᱷᱟᱹᱣᱮᱫ ᱛᱚ? ᱥᱤᱵᱤᱞ ᱜᱮ ᱥᱤᱵᱤᱞ᱾ ᱦᱮᱸ᱾ ᱢᱚᱡᱽ᱾ ᱟᱵᱚ ᱠᱷᱮᱨᱣᱟᱞ ᱡᱮᱢᱚᱱ ᱱᱤᱝᱠᱟᱹ ᱠᱚ ᱛᱤᱸᱜᱩᱱ ᱢᱟ᱾ ᱵᱟᱥ᱾ ᱤᱱᱟᱹᱜᱮ ᱢᱟᱨᱟᱝ ᱠᱟᱛᱷᱟ᱾ ᱛᱮᱦᱮᱧᱟᱜ ᱡᱟᱛᱨᱟ ᱫᱚ ᱢᱮᱱᱟᱜ ᱛᱟᱞᱮᱭᱟ, ᱫᱩᱞᱟᱹᱲ ᱥᱟᱹᱜᱟᱹᱭ ᱛᱮᱢ ᱪᱷᱟᱸᱫᱟ ᱠᱤᱫᱤᱧᱟ, ᱟᱫᱷᱟ ᱫᱤᱱ ᱨᱮᱢ ᱵᱟᱹᱜᱤᱭᱟᱫᱤᱧᱟ᱾ ᱱᱚᱜᱼᱚᱭ ᱛᱤᱧ ᱵᱟᱥ, ᱛᱤᱞᱠᱟᱹ ᱵᱟᱵᱟ ᱵᱟᱥ, ᱱᱚᱣᱟ ᱫᱤᱥᱚᱢᱤᱧ ᱫᱟᱬᱟᱱᱟ᱾ ᱛᱚ ᱱᱩᱭ ᱱᱟᱦᱟᱜ ᱟᱹᱞᱤᱧ ᱡᱟᱦᱟᱸ ᱥᱮᱨᱮᱧ ᱱᱟᱦᱟᱜ ᱤᱧ ᱥᱩᱴᱤᱝᱟᱭ, ᱢᱟᱱᱮ ᱡᱟᱦᱟᱸ ᱥᱮᱨᱮᱧ ᱱᱟᱦᱟᱜ ᱞᱤᱧ ᱥᱩᱴᱤᱝ ᱞᱟᱹᱜᱤᱫ ᱱᱟᱦᱟᱜ, ᱦᱳᱭ, ᱦᱳᱭ᱾ ᱢᱟᱱᱮ ᱞᱟᱹᱭ ᱢᱮᱥᱮ ᱜᱟᱛᱮ ᱛᱤᱱᱟᱹᱝ ᱮᱢ ᱥᱤᱵᱤᱞᱤᱧᱟ, ᱛᱤᱱᱟᱹᱝ ᱮᱢ ᱫᱩᱞᱟᱹᱲᱤᱧᱟ᱾ ᱛᱚ ᱢᱟᱱᱮ ᱱᱟᱦᱟᱜ ᱥᱴᱩᱰᱤᱭᱳ ᱨᱮ ᱵᱮᱱᱟᱣ ᱡᱚᱠᱷᱚᱱ ᱱᱟᱦᱟᱜ ᱤᱧᱟᱹᱜ ᱪᱮᱱᱮᱞ ᱨᱮᱯᱮ ᱵᱟᱲᱟᱭ ᱟᱠᱟᱫ ᱜᱮ ᱛᱟᱵᱚᱱ᱾ ᱦᱳᱭ, ᱤᱧᱟᱹᱜ ᱪᱮᱱᱮᱞ ᱨᱮᱯᱮ ᱧᱮᱞ ᱟᱠᱟᱫ᱾ ᱦᱳᱭ, ᱟᱨ ᱨᱚᱵᱤ ᱵᱟᱹᱵᱩ ᱛᱟᱹᱠᱤᱱᱟᱜ ᱪᱮᱱᱮᱞ ᱨᱮᱦᱚᱸ ᱯᱮ ᱧᱮᱞ ᱟᱠᱟᱫ ᱜᱮᱭᱟ ᱱᱟᱦᱟᱜ᱾ ᱟᱨ ᱚᱱᱟ ᱥᱮᱨᱮᱧ ᱱᱟᱦᱟᱜ ᱞᱤᱧ ᱥᱩᱴᱤᱝ ᱞᱟᱹᱜᱤᱫ, ᱚᱱᱟ ᱥᱮᱨᱮᱧ ᱟᱫᱚᱧ ᱟᱸᱡᱚᱢ ᱧᱚᱜ ᱠᱟᱱ, ᱚᱱᱟ ᱥᱮᱨᱮᱧ ᱱᱟᱦᱟᱜ ᱞᱟᱝ ᱥᱩᱴᱤᱝᱟ᱾ ᱟᱨ ᱱᱩᱭ ᱥᱟᱞᱟᱜ ᱠᱟᱹᱴᱤᱡ ᱵᱷᱚᱞᱚ ᱢᱚᱱᱫᱚ ᱞᱤᱧ ᱜᱟᱯᱟᱞᱢᱟᱨᱟᱣ ᱧᱚᱜᱚᱜ ᱠᱟᱱᱟ᱾ ᱦᱳᱭ, ᱦᱳᱭ᱾ ᱟᱨ ᱱᱟᱦᱟᱜ ᱱᱟ, ᱢᱟᱱᱮ ᱥᱩᱴᱤᱝ ᱞᱟᱹᱜᱤᱫ ᱠᱷᱟᱱ ᱢᱟ ᱠᱟᱹᱴᱤᱡ ᱜᱟᱯᱟᱞᱢᱟᱨᱟᱣ ᱢᱟ ᱫᱚᱨᱠᱟᱨ ᱜᱮᱭᱟ, ᱜᱟᱯᱟᱞᱢᱟᱨᱟᱣ ᱫᱚᱨᱠᱟᱨ ᱜᱮ᱾ ᱦᱳᱭ, ᱟᱫᱚ ᱛᱟᱺᱜᱤ ᱨᱮ ᱛᱟᱦᱮᱱ ᱛᱟᱵᱚᱱ ᱯᱮ, ᱛᱤᱥ ᱱᱟᱦᱟᱜ ᱚᱰᱚᱠᱚᱜᱼᱟ, ᱚᱱᱟ ᱫᱚ ᱟᱹᱞᱤᱧᱟᱜ ᱪᱮᱱᱮᱞ ᱨᱮᱜᱮ ᱱᱟᱦᱟᱜ ᱯᱮ ᱧᱟᱢ ᱫᱟᱲᱮᱭᱟᱜᱼᱟ᱾ ᱱᱚᱛᱮ ᱨᱮ ᱛᱟᱵᱚᱱ ᱱᱟᱦᱟᱜ ᱢᱚᱭᱛᱚᱨ ᱦᱚᱸ ᱥᱮᱴᱮᱨ ᱮᱱᱟ᱾ ᱟᱨ ᱪᱮᱫ ᱞᱮᱠᱟ ᱢᱚᱭᱛᱚᱨ ᱢᱮᱱᱟᱢ ᱛᱟᱞᱟᱝᱟ, ᱢᱟ ᱞᱟᱹᱭ ᱢᱮ? ᱦᱮᱸ, ᱱᱟᱯᱟᱭ ᱜᱮ, ᱟᱹᱰᱤ ᱟᱹᱰᱤ ᱵᱷᱟᱹᱜᱤ ᱱᱟᱯᱟᱭ᱾ ᱟᱹᱰᱤ ᱱᱟᱯᱟᱭ ᱜᱮᱛᱚ᱾ ᱦᱮᱸ, ᱦᱮᱸ᱾ ᱟᱨ ᱢᱚᱛᱞᱚᱵ ᱟᱫᱚ ᱡᱚᱢ ᱧᱩ ᱠᱚ ᱦᱩᱭᱱᱟ? ᱦᱚᱸ, ᱦᱩᱭ ᱟᱠᱟᱱᱟ ᱡᱚᱢ ᱧᱩ ᱠᱚ᱾ ᱟᱹᱰᱤ ᱵᱷᱟᱹᱜᱤ ᱡᱚᱢ ᱧᱩ ᱦᱩᱭ ᱟᱠᱟᱱᱟ᱾ ᱫᱟᱠᱟ ᱪᱮᱫ ᱵᱤᱱ ᱡᱚᱢ ᱠᱮᱜᱼᱟ? ᱦᱮᱸ, ᱫᱟᱠᱟ ᱟᱨ ᱩᱛᱩ, ᱢᱚᱛᱞᱚᱵ ᱦᱟᱹᱠᱩ ᱩᱛᱩ ᱦᱩᱭ ᱞᱮᱱᱟ᱾ ᱚ, ᱫᱟᱠᱟ ᱟᱨ ᱩᱛᱩ? ᱩᱛᱩ, ᱢᱟᱱᱮ ᱦᱟᱹᱠᱩ ᱟᱨ ᱫᱟᱠᱟ? ᱫᱟᱠᱟ, ᱦᱳᱭ᱾ ᱚ ᱦᱚᱸ᱾ ᱟᱨ ᱫᱟᱜ ᱠᱚ? ᱫᱟᱜ ᱠᱚᱫᱚ ᱴᱷᱤᱠ ᱜᱮᱭᱟ᱾ ᱵᱮᱨᱮᱞ ᱫᱟᱜ ᱜᱮ? ᱵᱮᱨᱮᱞ ᱫᱟᱜ ᱜᱮ᱾ ᱟᱪᱪᱷᱟ, ᱴᱷᱤᱠ ᱜᱮᱭᱟ᱾ ᱟᱫᱚ ᱛᱟᱵᱚᱱ ᱡᱟᱛᱨᱟ ᱪᱟᱵᱟ ᱥᱚᱸᱜᱮ ᱤᱧ ᱫᱚ ᱥᱚᱸᱜᱮ ᱚᱸᱰᱮ ᱠᱷᱚᱱᱟᱜ ᱤᱧ ᱩᱰᱩᱠ ᱮᱱᱟ᱾ ᱛᱚ ᱠᱟᱹᱴᱤᱡ ᱵᱚᱱ ᱧᱮᱞ ᱧᱚᱜ ᱞᱮᱜᱮ ᱪᱮᱫ ᱞᱮᱠᱟ ᱦᱚᱲ ᱠᱚ ᱡᱟᱣᱨᱟ ᱧᱚᱜ ᱞᱮᱱᱟ᱾ ᱞᱚᱴᱟᱨᱤ ᱠᱷᱮᱞ ᱪᱟᱹᱞᱩ ᱟᱠᱟᱱᱟ ᱱᱤᱛᱚᱜ ᱫᱚ᱾ ᱩᱱᱠᱩ ᱛᱟᱨᱟᱱ ᱛᱟᱵᱚᱱ ᱦᱚᱲ ᱯᱩᱨᱟᱹ ᱜᱮᱫᱟᱨᱤᱝ᱾ ᱟᱫᱚ ᱫᱮᱞᱟ᱾ ᱱᱚᱣᱟ ᱴᱤᱠᱤᱴ ᱱᱟᱢᱵᱟᱨ ᱫᱚ ᱦᱩᱭᱩᱜ ᱠᱟᱱ ᱛᱟᱞᱮᱭᱟ 4849᱾ ᱱᱚᱝᱠᱟ ᱛᱟᱵᱚᱱ ᱦᱚᱲ ᱠᱚ ᱡᱟᱣᱨᱟ ᱵᱟᱲᱟ ᱞᱮᱱᱟ᱾ ᱛᱟᱨᱯᱚᱨᱮ ᱢᱤᱫᱴᱟᱝ ᱜᱟᱛᱮ ᱠᱚᱲᱟ ᱱᱟᱦᱟᱜ ᱚᱸᱰᱮ ᱠᱷᱚᱲᱚᱜᱽᱯᱩᱨ ᱨᱮ ᱰᱤᱭᱩᱴᱤᱭᱟᱭ᱾ ᱟᱫᱚ ᱩᱱᱤ ᱜᱟᱛᱮ ᱠᱚᱲᱟ ᱜᱮ ᱱᱟᱦᱟᱜ ᱮ ᱟᱹᱜᱩ ᱠᱤᱫᱤᱧᱟ ᱠᱷᱚᱲᱚᱜᱽᱯᱩᱨ ᱫᱷᱟᱹᱵᱤᱡ᱾ ᱛᱟᱨᱯᱚᱨᱮ ᱠᱷᱚᱲᱚᱜᱽᱯᱩᱨ ᱨᱮ ᱵᱟᱥ ᱤᱧ ᱧᱟᱢ ᱠᱮᱜᱼᱟ, ᱟᱞᱮᱭᱟᱜ ᱱᱚᱣᱟ ᱵᱟᱨᱤᱯᱟᱫᱟ ᱵᱚᱥ ᱡᱟᱦᱟᱸ ᱠᱟᱞᱟᱢᱟ ᱪᱟᱞᱟᱜ ᱫᱚ, ᱚᱱᱟ ᱵᱚᱥ ᱛᱤᱧ ᱦᱮᱡ ᱮᱱᱟ᱾ ᱡᱟᱛᱨᱟ ᱪᱟᱵᱟ ᱟᱠᱟᱱ ᱛᱟᱵᱚᱣᱟ, ᱚᱱᱟ ᱫᱚ 17 ᱛᱟᱹᱨᱤᱠᱷ ᱪᱟᱵᱟ ᱟᱠᱟᱱᱟ, 18 ᱛᱟᱹᱨᱤᱠᱷ ᱟᱸᱜᱟ ᱟᱠᱟᱱᱟ᱾ 18 ᱛᱟᱹᱨᱤᱠᱷ ᱦᱮᱡ ᱠᱟᱛᱮ ᱚᱲᱟᱜ ᱨᱮ ᱡᱚᱢ ᱵᱟᱲᱟ ᱠᱟᱛᱮ ᱡᱤᱨᱟᱹᱣ ᱦᱩᱭᱱᱟ᱾ ᱟᱨ 19 ᱛᱟᱹᱨᱤᱠᱷ ᱫᱚ ᱱᱟᱦᱟᱜ ᱦᱚᱞᱟ ᱛᱟᱵᱚᱱ ᱵᱟᱹᱵᱩᱣᱟᱜ ᱡᱚᱱᱢᱚ ᱫᱤᱱ ᱛᱟᱦᱮᱸ ᱠᱟᱱᱟ᱾ ᱟᱨ ᱵᱟᱹᱵᱩ ᱟᱹᱜᱩ ᱵᱚᱱ ᱪᱟᱞᱟᱣ ᱞᱮᱱᱟ, ᱢᱟᱱᱮ ᱵᱟᱹᱵᱩ ᱥᱟᱞᱟᱜ ᱧᱟᱯᱟᱢ ᱵᱚᱱ ᱪᱟᱞᱟᱣ ᱞᱮᱱᱟ᱾ ᱟᱫᱚ ᱯᱨᱤᱱᱥᱤᱯᱟᱞ ᱥᱟᱨ ᱱᱟᱦᱟᱜ ᱪᱷᱩᱴᱤ ᱮᱢᱟᱫ ᱵᱚᱣᱟᱭ, ᱠᱟᱨᱚᱱ ᱫᱚ ᱱᱟᱦᱟᱜ 22 ᱛᱟᱹᱨᱤᱠᱷ ᱠᱷᱚᱱᱟᱜ ᱚᱞᱨᱮᱰᱤ ᱪᱷᱩᱴᱤ ᱢᱮᱱᱟᱜ ᱛᱟᱠᱚᱣᱟ, ᱦᱮᱸ ᱪᱮ᱾ ᱟᱫᱚ ᱱᱩᱱᱟᱹᱜ ᱥᱟᱺᱜᱤᱧ ᱠᱷᱚᱱᱟᱜ ᱞᱤᱧ ᱪᱟᱞᱟᱣ ᱞᱮᱱᱟ, ᱚᱱᱟ ᱠᱷᱟᱹᱛᱤᱨ ᱟᱫᱚ ᱦᱚᱞᱟ ᱜᱮ ᱟᱲᱟᱜ ᱠᱮᱫᱮᱭᱟ᱾ ᱟᱫᱚᱭ ᱢᱮᱛᱟᱞᱤᱧ ᱠᱟᱱᱟ, ᱢᱤᱫᱴᱟᱝ ᱮᱯᱞᱤᱠᱮᱥᱚᱱ ᱚᱞ ᱵᱤᱱ ᱟᱨ ᱩᱱᱟᱹᱜ ᱥᱟᱺᱜᱤᱧ ᱠᱷᱚᱱᱟᱜ ᱵᱤᱱ ᱦᱮᱡ ᱟᱠᱟᱱᱟ, ᱤᱫᱤ ᱛᱚᱨᱟ ᱠᱟᱭ ᱵᱤᱱ᱾ ᱟᱫᱚ ᱚᱱᱠᱟ ᱮᱯᱞᱤᱠᱮᱥᱚᱱ ᱠᱚ ᱡᱚᱢᱟ ᱦᱚᱴᱚ ᱠᱟᱛᱮᱫ ᱟᱹᱜᱩ ᱛᱚᱨᱟ ᱠᱟᱫᱮᱭᱟᱞᱤᱧ᱾ ᱛᱮᱦᱮᱧ ᱛᱟᱵᱚ ᱫᱚ ᱱᱟᱦᱟᱜ ᱢᱮᱱᱟᱜᱼᱟ ᱡᱚᱲᱮᱥᱚᱨ ᱥᱮᱫ ᱨᱮ ᱯᱨᱳᱜᱨᱟᱢ ᱱᱟᱦᱟᱜ, ᱟᱫᱚ ᱵᱟᱹᱭ ᱵᱟᱹᱭ ᱛᱤᱧ ᱨᱮᱰᱤᱜ ᱠᱟᱱ ᱛᱟᱵᱚᱱᱟ, ᱦᱮᱸ ᱪᱮ᱾ ᱛᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾